ᱡᱟᱠᱚᱵ ᱯᱟᱹᱦᱤᱞᱟ ᱦᱟᱹᱴᱤᱧ ᱟᱨ ᱚᱱᱟ ᱨᱮᱭᱟᱜ 26 ᱟᱜ ᱠᱟᱹᱞᱤ ᱨᱮ ᱱᱚᱝᱠᱟᱭ ᱢᱮᱱᱮᱫ ᱠᱟᱱᱟ, ᱡᱟᱦᱟᱸᱭ ᱦᱚᱲ ᱟᱡ ᱮ ᱱᱮᱣ ᱫᱷᱚᱨᱚᱢᱤᱡ ᱠᱟᱱᱟ ᱢᱮᱱᱛᱮ ᱵᱩᱡᱷᱟᱹᱜ ᱠᱷᱟᱱ ᱟᱨ ᱟᱡᱟᱜ ᱟᱞᱟᱝ ᱵᱟᱭ ᱡᱷᱤᱱ, ᱵᱤᱪᱠᱚᱢ ᱟᱡᱟᱜ ᱚᱱᱛᱚᱨ ᱨᱮ ᱟᱹᱱᱤᱡ ᱮᱫ ᱛᱟᱭ ᱠᱷᱟᱱ, ᱩᱱᱤ ᱦᱚᱲᱟᱜ ᱱᱮᱣ ᱫᱷᱚᱨᱚᱢ ᱫᱚ ᱱᱟᱦᱟᱜ ᱜᱮᱛᱟᱭᱟ᱾ ᱱᱚᱰᱮ ᱢᱮᱱᱮᱫ ᱠᱟᱱᱟ, ᱥᱟᱱᱛᱟᱞᱤ ᱵᱟᱭᱵᱮᱞ ᱨᱮᱫᱚᱭ ᱢᱮᱱᱮᱫ ᱠᱟᱱᱟ ᱵᱚᱞᱮ, ᱚᱠᱚᱭ ᱫᱚ ᱟᱭᱟᱜ ᱚᱱᱛᱚᱨ ᱨᱮ ᱟᱹᱱᱤᱡ ᱮᱫ ᱠᱟᱱ, ᱢᱮᱱᱠᱷᱟᱱ ᱢᱮᱱᱫᱟᱭ ᱮᱴᱟᱜ ᱵᱟᱭᱵᱮᱞ ᱨᱮ, ᱦᱤᱱᱫᱤ ᱵᱷᱟᱥᱟ ᱨᱮᱵᱚᱱ ᱧᱮᱞ ᱞᱮᱠᱷᱟᱱ ᱥᱮ ᱤᱝᱞᱤᱥ ᱨᱮᱵᱚᱱ ᱧᱮᱞ ᱞᱮᱠᱷᱟᱱ, ᱚᱸᱰᱮ ᱫᱚᱭ ᱢᱮᱱᱮᱫ ᱠᱟᱱᱟ ᱟᱭᱟᱜ ᱚᱱᱛᱚᱨ ᱫᱷᱳᱠᱟᱭ ᱮᱢᱟᱣᱟᱜ ᱠᱟᱱᱟ᱾ ᱪᱮᱫ ᱞᱮᱠᱟᱱ ᱦᱚᱲ? ᱫᱚᱥᱟᱨᱟᱜ ᱫᱷᱳᱠᱟ ᱨᱮᱭᱟᱜ ᱠᱟᱨᱚᱱ ᱫᱚ ᱠᱟᱱᱟ, ᱡᱩᱫᱤ ᱡᱟᱦᱟᱸᱭ ᱢᱤᱫ ᱦᱚᱲ ᱮ ᱦᱩᱫᱤᱥᱮᱫ ᱠᱟᱱᱟ, "ᱤᱧ ᱫᱚ ᱢᱤᱫᱴᱮᱱ ᱢᱚᱡᱽ ᱱᱮᱣ ᱫᱷᱚᱨᱚᱢᱤᱡ ᱠᱟᱹᱱᱟᱹᱧ", ᱢᱮᱱᱠᱷᱟᱱ ᱡᱩᱫᱤ ᱟᱭᱟᱜ ᱟᱞᱟᱝ ᱥᱮ ᱟᱭᱟᱜ ᱢᱚᱪᱟ ᱡᱩᱫᱤ ᱵᱟᱭ ᱠᱚᱵᱚᱡᱮᱫ ᱠᱟᱱ ᱠᱷᱟᱡ, ᱟᱭᱟᱜ ᱢᱚᱪᱟ ᱡᱩᱫᱤ ᱵᱟᱭ ᱠᱚᱱᱴᱨᱳᱞᱮᱫ ᱠᱟᱱ ᱠᱷᱟᱡ, ᱚᱸᱰᱮ ᱢᱮᱱᱮᱫ ᱠᱟᱱᱟ, ᱩᱱᱤ ᱦᱚᱲᱟᱜ ᱱᱮᱣ ᱫᱷᱚᱨᱚᱢ ᱫᱚ ᱟᱹᱣᱲᱤᱭᱟᱜ ᱜᱮ ᱦᱩᱭᱩᱜ ᱠᱟᱱᱟ᱾ ᱟᱨ ᱛᱮᱦᱮᱧ ᱦᱩᱭ ᱫᱟᱲᱮᱭᱟᱜᱼᱟ, ᱟᱹᱰᱤ ᱟᱭᱢᱟ ᱦᱚᱲ ᱛᱮᱦᱮᱧ ᱜᱤᱨᱡᱟᱹ ᱨᱮ, ᱦᱮᱞᱢᱮᱞ ᱨᱮ, ᱢᱤᱴᱤᱝ ᱨᱮ, ᱥᱚᱵᱷᱟ ᱨᱮ ᱜᱚᱴᱟ ᱜᱮᱵᱚᱱ ᱥᱮᱞᱮᱫᱚᱜ ᱠᱟᱱᱟ᱾ ᱦᱩᱭ ᱫᱟᱲᱮᱭᱟᱜᱼᱟ, ᱟᱭᱢᱟ ᱦᱚᱲ ᱜᱤᱨᱡᱟᱹ ᱫᱮᱵᱟ ᱥᱮᱵᱟ ᱵᱟᱠᱚ ᱮᱵᱥᱮᱱᱴ ᱠᱟᱱᱟ ᱥᱮ ᱵᱟᱵᱚᱱ ᱵᱟᱹᱜᱤᱭᱮᱫ ᱠᱟᱱᱟ᱾ ᱡᱟᱣ ᱨᱚᱵᱤᱵᱟᱨ ᱥᱮ ᱡᱟᱣ ᱯᱨᱳᱜᱨᱟᱢ ᱨᱮ ᱵᱚᱱ ᱥᱮᱞᱮᱫᱚᱜ ᱠᱟᱱᱟ᱾ ᱢᱤᱫᱴᱮᱱ ᱢᱚᱡᱽ ᱱᱮᱣ ᱫᱷᱚᱨᱚᱢᱤᱡ ᱠᱟᱱᱟ ᱢᱮᱱᱛᱮ ᱵᱚᱱ ᱵᱩᱡᱷᱟᱹᱣᱮᱫ ᱠᱟᱱᱟ, ᱵᱚᱞᱮ ᱤᱧ ᱫᱚ ᱤᱧᱟᱹᱜ ᱫᱷᱚᱨᱚᱢ ᱠᱚᱨᱚᱢ ᱨᱮᱧ ᱴᱷᱤᱠ ᱜᱮᱭᱟ, ᱡᱟᱢᱟ ᱜᱮᱭᱟᱹᱧ᱾ ᱢᱮᱱᱠᱷᱟᱱ ᱱᱚᱰᱮ ᱫᱚᱥᱟᱨ ᱢᱤᱫᱴᱮᱱ ᱠᱩᱠᱞᱤ ᱨᱟᱠᱟᱵᱚᱜ ᱠᱟᱱᱟ ᱥᱮ ᱦᱤᱡᱩᱜ ᱠᱟᱱᱟ᱾ ᱱᱚᱰᱮ ᱢᱮᱱᱮᱫ ᱠᱟᱱᱟ, ᱦᱮᱞᱢᱮᱞ ᱨᱮ ᱥᱮᱞᱮᱫ ᱛᱟᱭᱚᱢ ᱦᱚᱸ, ᱜᱤᱨᱡᱟᱹ ᱨᱮ ᱦᱮᱡ ᱛᱟᱭᱚᱢ ᱦᱚᱸ, ᱤᱥᱥᱚᱨ ᱥᱮᱵᱟ ᱨᱮ ᱛᱟᱦᱮᱸ ᱛᱟᱭᱚᱢ ᱨᱮᱦᱚᱸ, ᱟᱨ ᱢᱤᱫᱴᱮᱱ ᱫᱷᱳᱠᱟ ᱨᱮᱭᱟᱜ ᱠᱟᱨᱚᱱᱮ ᱩᱫᱩᱜ ᱮᱫ ᱠᱟᱱᱟ, ᱡᱩᱫᱤ ᱟᱢᱟᱜ ᱟᱨ ᱤᱧᱟᱹᱜ ᱢᱚᱪᱟ ᱡᱩᱫᱤ ᱵᱟᱵᱚᱱ ᱠᱚᱱᱴᱨᱳᱞᱮᱫ ᱠᱟᱱ ᱠᱷᱟᱡ, ᱚᱱᱟ ᱡᱩᱫᱤ ᱵᱟᱵᱚᱱ ᱠᱚᱵᱚᱡᱮᱫ ᱠᱟᱱ ᱠᱷᱟᱡ, ᱛᱮᱦᱮᱧ ᱫᱩᱞᱟᱹᱲᱤᱭᱟᱹ ᱠᱚ, ᱢᱚᱪᱟ, ᱱᱚᱰᱮ ᱡᱟᱠᱚᱵᱟᱜ ᱪᱤᱴᱷᱤ ᱨᱮᱜᱮ ᱢᱮᱱᱮᱫ ᱠᱟᱱᱟ, ᱟᱞᱟᱝ ᱫᱚ ᱢᱤᱫᱴᱮᱱ ᱚᱱᱠᱟᱱ ᱡᱤᱱᱤᱥ ᱠᱟᱱᱟ, ᱚᱠᱟᱴᱟᱜ ᱫᱚ ᱥᱮᱸᱜᱮᱞ ᱮ ᱞᱟᱜᱟᱣᱮᱫ ᱠᱟᱱ ᱟᱨ ᱡᱚᱛᱚᱣᱟᱜ ᱮ ᱞᱚ ᱫᱷᱟᱝ ᱫᱷᱟᱥᱤᱨᱮᱫ ᱠᱟᱱ, ᱡᱚᱛᱚᱣᱟᱜ ᱮ ᱱᱚᱥᱴᱚᱭᱮᱫ ᱠᱟᱱ᱾ ᱛᱮᱦᱮᱧ ᱢᱟᱹᱥᱤᱦᱤ ᱜᱷᱟᱨᱚᱸᱡᱽ ᱨᱮ, ᱤᱥᱟᱹᱭ ᱦᱚᱲᱟᱜ ᱜᱷᱟᱨᱚᱸᱡᱽ ᱨᱮ, ᱵᱤᱥᱣᱟᱹᱥᱤ ᱜᱷᱟᱨᱚᱸᱡᱽ ᱨᱮ, ᱛᱮᱦᱮᱧ ᱡᱩᱫᱤ ᱡᱟᱦᱟᱸ ᱜᱷᱟᱨᱚᱸᱡᱽ ᱠᱚᱨᱮ ᱡᱩᱫᱤ ᱵᱮᱥᱞᱩᱠ ᱢᱮᱱᱟᱜ ᱠᱷᱟᱡ, ᱡᱩᱫᱤ ᱛᱮᱦᱮᱧ ᱡᱟᱦᱟᱸᱭᱟᱜ ᱜᱷᱟᱨᱚᱸᱡᱽ ᱨᱮ ᱡᱩᱫᱤ ᱞᱟᱹᱲᱦᱟᱹᱭ ᱡᱷᱟᱜᱽᱲᱟ ᱢᱮᱱᱟᱜ ᱠᱷᱟᱡ, ᱦᱩᱭ ᱫᱟᱲᱮᱭᱟᱜᱼᱟ ᱚᱱᱟ ᱨᱮᱭᱟᱜ ᱢᱤᱫᱴᱮᱱ ᱢᱩᱠᱷᱭᱟᱹ ᱠᱟᱨᱚᱱ ᱫᱚ, ᱢᱤᱫᱴᱮᱱ ᱟᱥᱚᱞ ᱠᱟᱨᱚᱱ ᱫᱚ ᱦᱩᱭ ᱫᱟᱲᱮᱭᱟᱜᱼᱟ ᱡᱟᱦᱟᱸᱭᱟᱜ ᱢᱚᱪᱟ ᱠᱟᱨᱚᱱ ᱛᱮᱦᱚᱸ ᱦᱩᱭ ᱫᱟᱲᱮᱭᱟᱜᱼᱟ᱾ ᱦᱩᱭ ᱫᱟᱲᱮᱭᱟᱜᱼᱟ ᱡᱟᱦᱟᱸᱭ, ᱦᱩᱭ ᱫᱟᱲᱮᱭᱟᱜᱼᱟ ᱵᱟᱹᱦᱩ ᱠᱩᱲᱤ, ᱦᱩᱭ ᱫᱟᱲᱮᱭᱟᱜᱼᱟ ᱡᱟᱶᱟᱭ, ᱦᱩᱭ ᱫᱟᱲᱮᱭᱟᱜᱼᱟ ᱵᱟᱵᱟ ᱥᱮ ᱜᱚᱜᱚ ᱥᱮ ᱵᱚᱭᱦᱟ ᱥᱮ ᱡᱟᱦᱟᱸᱭ ᱢᱤᱫᱴᱮᱱ ᱢᱤᱥᱨᱟ, ᱦᱩᱭ ᱫᱟᱲᱮᱭᱟᱜᱼᱟ ᱡᱟᱦᱟᱸᱭ ᱵᱟᱝ ᱡᱟᱦᱟᱸᱭ ᱢᱮᱱᱟᱭᱟ, ᱚᱠᱚᱭ ᱫᱚ ᱟᱭᱟᱜ ᱢᱚᱪᱟ ᱵᱟᱭ ᱡᱷᱤᱡᱮᱫ ᱠᱟᱱ, ᱚᱠᱚᱭ ᱟᱭᱟᱜ ᱢᱚᱪᱟ ᱵᱟᱭ ᱠᱚᱱᱴᱨᱳᱞᱮᱫ ᱠᱟᱱ, ᱚᱠᱚᱭ ᱟᱭᱟᱜ ᱢᱚᱪᱟ ᱵᱟᱭ ᱠᱚᱵᱚᱡᱮᱫ ᱠᱟᱱ, ᱢᱚᱪᱟ ᱠᱷᱚᱡ ᱡᱟ ᱩᱰᱩᱠᱚᱜ ᱠᱟᱱ ᱵᱩᱜᱤ ᱵᱟᱹᱲᱤᱡ ᱦᱩᱭ ᱫᱟᱲᱮᱭᱟᱜᱼᱟ, ᱡᱚᱛᱚᱣᱟᱜ ᱮ ᱨᱚᱲᱮᱫ ᱠᱟᱱ, ᱞᱟᱹᱴᱩ ᱦᱚᱲ ᱠᱟᱹᱴᱤᱡ ᱦᱚᱲ ᱛᱟᱞᱟᱨᱮ ᱪᱮᱫ ᱞᱮᱠᱟ ᱨᱚᱲ ᱡᱟᱹᱨᱩᱲᱟ, ᱚᱠᱚᱭ ᱛᱩᱞᱩᱡ ᱪᱮᱫ ᱞᱮᱠᱟ ᱵᱮᱵᱚᱦᱟᱨ ᱡᱟᱹᱨᱩᱲᱟ, ᱚᱠᱚᱭ ᱪᱮᱫ ᱞᱮᱠᱟᱱ ᱨᱚᱲ ᱨᱩᱣᱟᱹᱲ ᱮᱢᱟ ᱠᱚ ᱡᱟᱹᱨᱩᱲᱟ, ᱦᱩᱭ ᱫᱟᱲᱮᱭᱟᱜᱼᱟ ᱟᱭᱢᱟ ᱚᱠᱛᱮ ᱨᱮ ᱦᱚᱲ ᱠᱚ ᱦᱤᱲᱤᱧᱮᱫ ᱠᱟᱱᱟ ᱟᱨ ᱢᱚᱪᱟ ᱵᱟᱠᱚ ᱠᱚᱵᱚᱡᱮᱫ ᱠᱟᱱᱟ, ᱵᱟᱠᱚ ᱠᱚᱱᱴᱨᱳᱞᱚᱜ ᱠᱟᱱᱟ, ᱵᱟᱠᱚ ᱥᱟᱢᱵᱲᱟᱣᱮᱫ ᱠᱟᱱᱟ ᱟᱠᱚᱣᱟᱜ ᱟᱞᱟᱝ᱾ ᱟᱨ ᱚᱱᱟᱜᱮ ᱱᱚᱰᱮ ᱡᱟᱠᱚᱵᱮ ᱞᱟᱹᱭ ᱟᱵᱚᱱ ᱠᱟᱱᱟ, ᱡᱩᱫᱤ ᱡᱟᱦᱟᱸᱭ ᱦᱚᱲ ᱟᱡ ᱮ ᱱᱮ ᱫᱷᱚᱨᱚᱢᱤᱡ ᱠᱟᱱᱟᱭ ᱢᱮᱱᱛᱮ ᱮ ᱵᱩᱡᱷᱟᱹᱣᱮᱫ ᱠᱷᱟᱱ ᱟᱨ ᱟᱭᱟᱜ ᱟᱞᱟᱝ ᱡᱩᱫᱤ ᱵᱟᱭ ᱠᱚᱵᱚᱡᱮᱫ ᱠᱟᱱ ᱠᱷᱟᱡ, ᱱᱚᱰᱮ ᱦᱚᱸᱭ ᱢᱮᱱᱮᱫ ᱠᱟᱱᱟ, ᱩᱱᱤ ᱫᱚ ᱟᱭᱟᱜ ᱚᱱᱛᱚᱨ ᱨᱮ ᱫᱷᱳᱠᱟᱭ ᱮᱢᱟᱣᱟᱜ ᱠᱟᱱᱟ, ᱟᱭᱟᱜ ᱚᱱᱛᱚᱨ ᱨᱮ ᱟᱹᱲᱤᱭᱮᱫ ᱠᱟᱱᱟ᱾ ᱟᱨ ᱡᱩᱫᱤ ᱫᱷᱳᱠᱟ ᱨᱮ ᱢᱮᱱᱟᱭ ᱠᱷᱟᱡ, ᱛᱚᱵᱮ ᱠᱷᱟᱡ ᱫᱚ ᱚᱱᱟ ᱫᱚ ᱟᱹᱰᱤ ᱵᱚᱛᱚᱨᱟᱱᱟᱜ ᱜᱮ ᱦᱩᱭᱩᱜᱼᱟ᱾ ᱪᱮᱫ ᱞᱮᱠᱟ ᱩᱱᱤ ᱜᱤᱛᱤᱞ ᱨᱮ ᱵᱮᱱᱟᱣ ᱞᱮᱱ ᱚᱲᱟᱜ, ᱚᱱᱟ ᱚᱲᱟᱜ ᱨᱮᱭᱟᱜ ᱨᱟᱹᱯᱩᱫᱚᱜ ᱫᱚ ᱡᱤᱥᱩ ᱢᱟᱹᱥᱤ ᱢᱮᱱᱮᱫ ᱠᱟᱱᱟ, ᱚᱱᱟ ᱚᱲᱟᱜ ᱨᱮᱭᱟᱜ ᱨᱟᱹᱯᱩᱫᱚᱜ ᱫᱚ ᱟᱹᱰᱤ ᱵᱚᱛᱚᱨᱟᱱᱟᱜ ᱜᱮ ᱛᱟᱦᱮᱸ ᱠᱟᱱᱟ᱾ ᱛᱮᱦᱮᱧ ᱫᱩᱞᱟᱹᱲᱤᱭᱟᱹ ᱠᱚ, ᱦᱩᱫᱤᱥ ᱨᱮᱭᱟᱜ ᱠᱟᱛᱷᱟ ᱠᱟᱱᱟ, ᱛᱮᱦᱮᱧ ᱟᱵᱚᱣᱟᱜ ᱢᱚᱪᱟ ᱠᱟᱨᱚᱱ ᱛᱮ, ᱟᱵᱚᱣᱟᱜ ᱟᱞᱟᱝ ᱠᱟᱨᱚᱱ ᱛᱮ ᱯᱟᱥᱮᱡ ᱛᱤᱱᱟᱹᱜ ᱫᱷᱟᱣ ᱮᱴᱟᱜ ᱠᱚ ᱫᱩᱠ ᱵᱚᱱ ᱮᱢᱟ ᱠᱚ ᱠᱟᱱᱟ, ᱮᱴᱟᱜ ᱠᱚᱵᱚᱱ ᱢᱚᱱ ᱫᱩᱠ ᱦᱚᱪᱚᱭᱮᱫ ᱠᱚᱣᱟ᱾ ᱟᱵᱚᱣᱟᱜ ᱢᱚᱪᱟ ᱠᱷᱟᱹᱛᱤᱨ ᱛᱮ ᱛᱤᱱᱟᱹᱜ ᱦᱚᱲ ᱛᱩᱞᱩᱡ ᱫᱚ ᱟᱵᱚᱣᱟᱜ ᱢᱚᱡᱽ ᱡᱚᱱᱚᱲᱟᱣ, ᱟᱵᱚᱣᱟᱜ ᱢᱚᱡᱽ ᱥᱚᱢᱯᱚᱨᱠᱚ ᱠᱚ ᱨᱟᱹᱯᱩᱫᱚᱜ ᱠᱟᱱᱟ᱾ ᱟᱭᱢᱟ ᱦᱚᱲ ᱢᱚᱡᱽ ᱜᱟᱛᱮ ᱠᱚᱠᱚ ᱟᱫᱚᱜ ᱠᱟᱱᱟ᱾ ᱟᱭᱢᱟ ᱚᱠᱛᱮ ᱨᱮ ᱟᱭᱢᱟ ᱦᱚᱲ ᱛᱩᱞᱩᱡ ᱵᱮᱥᱞᱩᱠᱟᱜ ᱠᱚ ᱡᱟᱱᱟᱢᱚᱜ ᱠᱟᱱᱟ᱾ ᱦᱩᱭ ᱫᱟᱲᱮᱭᱟᱜᱼᱟ ᱡᱟᱦᱟᱸᱭᱟᱜ ᱢᱚᱪᱟ ᱠᱷᱟᱹᱛᱤᱨ ᱛᱮ, ᱦᱩᱭ ᱫᱟᱲᱮᱭᱟᱜᱼᱟ ᱤᱧᱟᱹᱜ ᱢᱚᱪᱟ, ᱦᱩᱭ ᱫᱟᱲᱮᱭᱟᱜᱼᱟ ᱟᱢᱟᱜ ᱢᱚᱪᱟ, ᱦᱩᱭ ᱫᱟᱲᱮᱭᱟᱜᱼᱟ ᱢᱤᱫ ᱦᱚᱲᱟᱜ ᱢᱚᱪᱟ᱾ ᱟᱨ ᱥᱟᱹᱨᱤ ᱜᱮ ᱛᱮᱦᱮᱧ ᱤᱥᱚᱨᱟᱜ ᱠᱟᱛᱷᱟ ᱟᱵᱚᱭ ᱢᱮᱛᱟ ᱵᱚᱱ ᱠᱟᱱᱟ, ᱢᱚᱪᱟ ᱥᱟᱢᱵᱲᱟᱣ ᱨᱮᱭᱟᱜ ᱡᱟᱹᱨᱩᱲ ᱢᱮᱱᱟᱜᱼᱟ, ᱟᱞᱟᱝ ᱠᱚᱵᱚᱡ ᱨᱮᱭᱟᱜ ᱡᱟᱹᱨᱩᱲ ᱢᱮᱱᱟᱜᱼᱟ᱾ ᱡᱩᱫᱤ ᱛᱮᱦᱮᱧ ᱯᱨᱚᱵᱷᱩ ᱡᱤᱥᱩ ᱢᱟᱹᱥᱤ ᱵᱟᱰᱟᱭ ᱛᱟᱭᱚᱢ ᱦᱚᱸ ᱟᱵᱚᱣᱟᱜ ᱢᱚᱪᱟ ᱡᱩᱫᱤ ᱟᱲᱟᱜ ᱜᱤᱰᱤ ᱞᱮᱠᱷᱟᱱ, ᱦᱩᱭ ᱫᱟᱲᱮᱭᱟᱜᱼᱟ ᱛᱮᱦᱮᱧ ᱦᱚᱸ ᱡᱮ ᱠᱚ ᱫᱷᱳᱠᱟ ᱨᱮ ᱢᱮᱱᱟᱜ ᱵᱚᱱᱟ᱾ ᱡᱤᱥᱩ ᱢᱟᱹᱥᱤᱭᱟᱜ ᱢᱤᱫ ᱵᱟᱨ ᱠᱟᱹᱢᱤ ᱵᱚᱱ ᱫᱤᱥᱟᱹ ᱞᱮᱠᱷᱟᱡ, ᱢᱮᱱᱮᱫ ᱠᱟᱱᱟᱭ, ᱩᱱᱤ ᱫᱚ ᱟᱭᱟᱜ ᱢᱚᱪᱟ ᱵᱟᱭ ᱡᱷᱤᱡ ᱞᱮᱫᱟ᱾ ᱡᱮᱥᱟᱭᱟ ᱱᱚᱵᱤ 34 ᱦᱟᱹᱴᱤᱧ ᱨᱮᱭᱟᱜ 7ᱟᱜ ᱠᱟᱹᱢᱤ ᱨᱮᱵᱚᱱ ᱯᱟᱲᱦᱟᱣ ᱞᱮᱠᱷᱟᱡ, ᱚᱸᱰᱮ ᱢᱮᱱᱮᱫ ᱠᱟᱱᱟ, ᱡᱤᱥᱩ ᱢᱟᱹᱥᱤ ᱥᱟᱢᱴᱷᱟᱣ ᱦᱚᱪᱚᱭᱮᱱᱟ, ᱢᱮᱱᱠᱷᱟᱱ ᱮᱱ ᱨᱮᱦᱚᱸ ᱩᱱᱤ ᱫᱚ ᱟᱭᱟᱜ ᱢᱚᱪᱟ ᱵᱟᱭ ᱡᱷᱤᱡ ᱞᱮᱫᱟ᱾ ᱯᱟᱛᱨᱟᱥᱟᱜ ᱪᱤᱴᱷᱤ ᱨᱮ ᱢᱮᱱᱮᱫ ᱠᱟᱱᱟ, ᱡᱤᱥᱩ ᱢᱟᱹᱥᱤ ᱫᱚ ᱡᱟᱦᱟᱱᱟᱜ ᱪᱮᱫ ᱦᱚᱸ ᱵᱟᱭ ᱨᱚᱲ ᱨᱩᱣᱟᱹᱲ ᱞᱮᱫᱟ, ᱥᱟᱱᱛ ᱟᱨ ᱛᱷᱤᱨ ᱜᱮ ᱛᱟᱦᱮᱸᱭᱮᱱᱟ᱾ ᱥᱟᱹᱨᱤ ᱜᱮ ᱫᱩᱞᱟᱹᱲᱤᱭᱟᱹ ᱠᱚ, ᱡᱤᱥᱩ ᱢᱟᱹᱥᱤ ᱵᱚᱱ ᱟᱹᱨᱤ ᱵᱟᱸᱫᱤ ᱞᱮᱠᱷᱟᱱ, ᱛᱤᱱ ᱡᱚᱠᱷᱮᱡ ᱡᱤᱥᱩ ᱢᱟᱹᱥᱤ ᱠᱟᱞᱣᱟᱨᱤ ᱠᱨᱩᱥ ᱨᱮ ᱠᱨᱩᱥ ᱞᱟᱹᱜᱤᱫ ᱠᱚ ᱤᱫᱤᱭᱮᱫᱮ ᱠᱟᱱ ᱛᱟᱦᱮᱸ ᱠᱟᱱᱟ, ᱛᱤᱱ ᱨᱮ ᱡᱤᱥᱩ ᱢᱟᱹᱥᱤ ᱯᱤᱞᱟᱹᱛ ᱥᱟᱢᱟᱝ ᱨᱮ ᱛᱟᱦᱮᱸ ᱠᱟᱱᱟ, ᱯᱤᱞᱟᱹᱛ ᱥᱟᱢᱟᱝ ᱨᱮ ᱟᱭᱢᱟ ᱞᱮᱠᱟᱱ ᱫᱳᱥ ᱠᱚ ᱞᱟᱜᱟᱣ ᱠᱮᱫᱟ ᱡᱤᱥᱩ ᱢᱟᱹᱥᱤ ᱪᱮᱛᱟᱱ ᱨᱮ᱾ ᱯᱤᱞᱟᱹᱛ ᱦᱚᱸ ᱩᱱᱤᱭᱮ ᱡᱟᱸᱪ ᱯᱟᱲᱛᱟᱞ ᱠᱮᱫᱮᱭᱟᱭ, ᱠᱩᱞᱤ ᱠᱮᱫᱮᱭᱟᱭ, ᱥᱟᱣᱟᱞ ᱡᱚᱵᱟᱵ ᱠᱮᱫᱮᱭᱟᱭ᱾ ᱢᱮᱱᱠᱷᱟᱱ ᱵᱟᱭᱵᱮᱞ ᱮ ᱢᱮᱱᱫᱟ ᱡᱤᱥᱩ ᱢᱟᱹᱥᱤ ᱪᱩᱯ ᱜᱮ ᱛᱟᱦᱮᱸ ᱠᱟᱱᱟ, ᱩᱱᱤᱭᱟᱜ ᱢᱚᱪᱟ ᱵᱟᱝ ᱡᱷᱤᱡ ᱞᱮᱱᱟ᱾ ᱟᱨ ᱯᱟᱛᱨᱟᱥᱟᱜ ᱪᱤᱴᱷᱤ ᱨᱮ ᱢᱮᱱᱮᱫ ᱠᱟᱱᱟ, ᱡᱤᱥᱩ ᱢᱟᱹᱥᱤ ᱚᱠᱚᱭ ᱦᱚᱸ ᱵᱟᱭ ᱪᱚᱠᱟᱜ ᱵᱟᱯᱞᱟ ᱟᱫ ᱠᱚᱣᱟ᱾ ᱥᱟᱹᱨᱤᱜᱮ ᱛᱮᱦᱮᱧ ᱫᱩᱞᱟᱹᱲᱤᱭᱟᱹ ᱠᱚ, ᱡᱩᱫᱤ ᱛᱮᱦᱮᱧ ᱯᱨᱚᱵᱷᱩ ᱨᱮᱱ ᱜᱤᱫᱽᱨᱟᱹ ᱦᱩᱭ ᱠᱟᱛᱮ ᱨᱮᱦᱚᱸ ᱡᱩᱫᱤ ᱟᱵᱚᱣᱟᱜ ᱢᱚᱪᱟ ᱵᱮᱵᱚᱦᱟᱨ ᱵᱟᱵᱚᱱ ᱵᱟᱲᱟᱭ ᱠᱷᱟᱡ, ᱡᱩᱫᱤ ᱛᱮᱦᱮᱧ ᱟᱵᱚᱣᱟᱜ ᱢᱚᱪᱟ ᱵᱟᱵᱚᱱ ᱠᱚᱱᱴᱨᱳᱞ ᱠᱷᱟᱡ, ᱵᱟᱵᱚᱱ ᱠᱚᱵᱚᱡ ᱞᱮᱠᱷᱟᱡ, ᱡᱤᱣᱤᱫ ᱤᱥᱚᱨᱟᱜ ᱠᱟᱛᱷᱟ ᱟᱵᱚᱭ ᱞᱟᱹᱭ ᱟᱵᱚᱱ ᱠᱟᱱᱟ, ᱛᱮᱦᱮᱧ ᱦᱚᱸ ᱫᱷᱳᱠᱟ ᱨᱮᱜᱮ ᱢᱮᱱᱟᱜ ᱵᱚᱱᱟ᱾ ᱡᱟᱦᱟᱸ ᱛᱤᱱᱟᱹᱜ ᱜᱤᱨᱡᱟᱹ ᱵᱚᱱ ᱪᱟᱞᱟᱜ, ᱢᱮᱱᱠᱷᱟᱱ ᱟᱵᱚᱨᱮ ᱡᱟᱦᱟᱱ ᱯᱚᱨᱦᱚ ᱫᱚ ᱵᱟᱝ ᱦᱩᱭᱩᱜᱼᱟ᱾ ᱮᱱᱛᱮ ᱱᱤᱛ ᱦᱚᱸ ᱟᱵᱚ ᱫᱚ ᱟᱯᱱᱟᱨ ᱛᱮᱫ ᱚᱠᱟᱨᱮ, ᱟᱵᱚ ᱫᱚ ᱱᱤᱛ ᱦᱚᱸ ᱫᱷᱳᱠᱟ ᱨᱮ ᱢᱮᱱᱟᱜ ᱵᱚᱱᱟ᱾ ᱟᱨ ᱚᱱᱟ ᱤᱭᱟᱹᱛᱮ ᱛᱮᱦᱮᱧ ᱢᱤᱫ ᱫᱷᱟᱣ ᱦᱩᱫᱤᱥ ᱨᱮᱭᱟᱜ ᱡᱟᱹᱨᱩᱲ ᱢᱮᱱᱟᱜᱼᱟ, ᱠᱷᱚᱸᱫᱽᱨᱚᱱᱚᱜ ᱨᱮᱭᱟᱜ ᱡᱟᱹᱨᱩᱲ ᱢᱮᱱᱟᱜᱼᱟ, ᱥᱮᱸᱫᱽᱨᱟ ᱨᱮᱭᱟᱜ ᱡᱟᱹᱨᱩᱲ ᱢᱮᱱᱟᱜᱼᱟ᱾ ᱫᱩᱞᱟᱹᱲᱤᱭᱟᱹ ᱠᱚ, ᱛᱮᱦᱮᱧ ᱚᱠᱟᱨᱮ ᱢᱮᱱᱟᱜ ᱵᱚᱱᱟ ᱟᱵᱚ? ᱪᱮᱫ ᱛᱮᱦᱮᱧ ᱟᱵᱚ ᱟᱯᱱᱟᱨ ᱛᱮ ᱵᱚᱱ ᱫᱷᱳᱠᱟᱜ ᱠᱟᱱᱟ? ᱥᱮ ᱵᱮᱜᱚᱨ ᱫᱷᱳᱠᱟ ᱨᱮ ᱢᱮᱱᱟᱜ ᱵᱚᱱᱟ᱾ ᱤᱧ ᱫᱚ ᱵᱟᱹᱧ ᱢᱮᱱᱮᱫ ᱠᱟᱱᱟ, ᱢᱮᱱᱠᱷᱟᱱ ᱵᱟᱭᱵᱮᱞᱮ ᱢᱮᱱᱮᱫ ᱠᱟᱱᱟ, ᱤᱥᱥᱚᱨᱟᱜ ᱡᱤᱣᱤᱫ ᱠᱟᱛᱷᱟᱭ ᱢᱮᱱᱮᱫ ᱠᱟᱱᱟ, ᱤᱥᱥᱚᱨ ᱨᱮᱱ ᱡᱤᱣᱮ ᱢᱮᱱᱮᱫ ᱠᱟᱱᱟ᱾ ᱮᱱᱛᱮ ᱱᱚᱣᱟ ᱠᱚ ᱢᱤᱢᱤᱫ ᱠᱟᱛᱷᱟ ᱫᱚ ᱤᱥᱥᱚᱨ ᱨᱮᱱ ᱡᱤᱣ ᱦᱚᱛᱮᱛᱮ ᱚᱞ ᱟᱠᱟᱱᱟ ᱠᱟᱛᱷᱟ ᱠᱟᱱᱟ᱾ ᱡᱩᱫᱤ ᱟᱵᱚ ᱟᱵᱚᱣᱟᱜ ᱢᱚᱪᱟ ᱡᱩᱫᱤ ᱵᱟᱵᱚᱱ ᱠᱚᱱᱴᱨᱳᱞ ᱠᱷᱟᱱ, ᱛᱚ ᱢᱮᱱᱮᱫ ᱠᱟᱱᱟ ᱟᱵᱚ ᱜᱮ ᱫᱷᱳᱠᱟ ᱨᱮ ᱢᱮᱱᱟᱜ ᱵᱚᱱᱟ᱾ ᱛᱮᱦᱮᱧ ᱫᱩᱞᱟᱹᱲᱤᱭᱟᱹ ᱠᱚ, ᱥᱟᱹᱨᱤᱜᱮ ᱢᱚᱪᱟ ᱟᱞᱟᱝ ᱫᱚ ᱥᱚᱭᱛᱟᱱᱟᱜ ᱟᱹᱰᱤ ᱞᱟᱹᱴᱩ ᱦᱟᱹᱛᱭᱟᱹᱨ ᱠᱟᱱᱟ, ᱚᱱᱮ ᱚᱠᱟᱴᱟᱜ ᱛᱮ ᱟᱵᱚ ᱡᱟᱣᱜᱮ ᱫᱷᱳᱠᱟ ᱨᱮ ᱫᱚᱦᱚ ᱵᱚᱱᱮ ᱢᱮᱱᱮᱫ ᱠᱟᱱ᱾ ᱥᱚᱭᱛᱟᱱ ᱵᱟᱭ ᱠᱷᱚᱡᱽ ᱠᱟᱱᱟ ᱱᱚᱣᱟ ᱠᱤᱱ ᱵᱟᱨᱭᱟ ᱠᱟᱹᱢᱤ ᱟᱵᱚ ᱵᱚᱱ ᱠᱟᱹᱢᱤ᱾ ᱥᱚᱭᱛᱟᱱ ᱛᱤᱥ ᱦᱚᱸ ᱵᱟᱭ ᱠᱷᱚᱡᱚᱜ ᱠᱟᱱᱟ ᱡᱮ ᱛᱮᱦᱮᱧ ᱟᱵᱚ ᱤᱥᱥᱚᱨᱟᱜ ᱠᱟᱛᱷᱟ ᱵᱚᱱ ᱟᱸᱡᱚᱢ ᱟᱨ ᱚᱱᱟ ᱞᱮᱠᱟ ᱡᱤᱭᱚᱱ ᱵᱚᱱ ᱠᱷᱮᱢᱟᱣ᱾ ᱥᱚᱭᱛᱟᱱ ᱛᱤᱥ ᱦᱚᱸ ᱵᱟᱭ ᱠᱷᱚᱡᱚᱜ ᱠᱟᱱᱟ ᱟᱵᱚ ᱟᱵᱚᱣᱟᱜ ᱢᱚᱪᱟ ᱛᱷᱤᱨ ᱵᱚᱱ ᱫᱚᱦᱚᱭ ᱥᱮ ᱠᱚᱱᱴᱨᱳᱞ ᱵᱚᱱ ᱫᱚᱦᱚᱭ᱾ ᱮᱱᱛᱮ ᱥᱚᱭᱛᱟᱱᱮ ᱵᱟᱰᱟᱭᱟ ᱚᱱᱟ ᱵᱚᱱ ᱚᱱᱠᱟ ᱞᱮᱠᱷᱟᱱ ᱤᱥᱥᱚᱨᱮ ᱠᱩᱥᱤᱜᱼᱟ ᱟᱨ ᱤᱥᱥᱚᱨ ᱛᱩᱞᱩᱡ ᱟᱵᱚᱣᱟᱜ ᱡᱚᱱᱚᱱᱟᱣ ᱢᱚᱡᱽ ᱛᱟᱦᱮᱱᱟ᱾ ᱟᱨ ᱚᱱᱟ ᱤᱭᱟᱹ ᱛᱮᱜᱮ ᱛᱮᱦᱮᱧ ᱥᱚᱭᱛᱟᱱ ᱫᱚ ᱱᱚᱣᱟ ᱠᱤᱱ ᱥᱮᱫ ᱛᱮ ᱟᱵᱚ ᱮᱲᱮ ᱵᱚᱱ ᱛᱮ ᱫᱷᱳᱠᱟ ᱨᱮ ᱫᱚᱦᱚ ᱵᱚᱱᱮ ᱢᱮᱱᱮᱫ ᱠᱟᱱᱟ᱾ ᱢᱮᱱᱠᱷᱟᱱ ᱫᱩᱞᱟᱹᱲᱤᱭᱟᱹ ᱠᱚ, ᱤᱥᱥᱚᱨ ᱵᱟᱵᱟᱣᱟᱜ ᱥᱟᱱᱟ ᱚᱱᱟ ᱵᱟᱝ ᱠᱟᱱᱟ ᱟᱵᱚ ᱫᱷᱳᱠᱟ ᱨᱮᱵᱚᱱ ᱛᱟᱦᱮᱱ᱾ ᱟᱨ ᱚᱱᱟ ᱤᱭᱟᱹᱛᱮ ᱱᱚᱣᱟ ᱠᱟᱛᱷᱟ ᱛᱮ ᱟᱵᱚ ᱱᱚᱣᱟ ᱠᱷᱚᱱ ᱵᱟᱨᱦᱮ ᱵᱚᱱ ᱩᱰᱩᱠ ᱵᱚᱱᱮ ᱢᱮᱱᱮᱫ ᱠᱟᱱᱟ, ᱡᱮᱢᱚᱱ ᱟᱵᱚ ᱡᱤᱥᱩ ᱢᱟᱹᱥᱤ ᱞᱮᱠᱟ ᱢᱤᱢᱤᱫ ᱜᱚᱴᱮᱱ ᱚᱠᱛᱮ ᱨᱮ ᱟᱵᱚᱣᱟᱜ ᱢᱚᱪᱟ ᱡᱮᱢᱚᱱ ᱛᱷᱤᱨ ᱵᱚᱱ ᱫᱚᱦᱚᱭ᱾ ᱥᱚᱞᱮᱢᱟᱱ ᱨᱟᱡᱟ ᱦᱚᱸ ᱱᱚᱣᱟ ᱨᱮ ᱢᱮᱱᱮᱫ ᱠᱟᱱᱟ, ᱨᱚᱲ ᱨᱮᱭᱟᱜ ᱦᱚᱸ ᱢᱤᱫᱴᱮᱱ ᱚᱠᱛᱮ ᱢᱮᱱᱟᱜᱼᱟ ᱟᱨ ᱛᱷᱤᱨ ᱠᱚᱜ ᱨᱮᱭᱟᱜ ᱦᱚᱸ ᱚᱠᱛᱮ ᱢᱮᱱᱟᱜᱼᱟ᱾ ᱟᱫᱚ ᱛᱮᱦᱮᱧ ᱫᱮᱞᱟ ᱵᱚᱱ ᱦᱩᱫᱤᱥᱚᱜᱼᱟ, ᱫᱮᱞᱟ ᱵᱚᱱ ᱜᱟᱱᱰᱚᱱᱚᱜᱼᱟ ᱯᱨᱚᱵᱷᱩ ᱥᱟᱢᱟᱝ ᱨᱮ᱾ ᱛᱮᱦᱮᱧ ᱟᱵᱚᱣᱟᱜ ᱡᱤᱭᱚᱱ ᱚᱠᱟ ᱴᱷᱮᱱ ᱛᱤᱸᱜᱩ ᱟᱠᱟᱱᱟ? ᱪᱮᱫ ᱟᱵᱚ ᱦᱚᱸ ᱤᱥᱚᱨᱟᱜ ᱠᱟᱛᱷᱟ ᱟᱸᱡᱚᱢ ᱠᱟᱛᱮ ᱵᱟᱵᱚᱱ ᱯᱩᱨᱟᱹᱣᱮᱫ ᱠᱟᱱᱟ? ᱪᱮᱫ ᱟᱵᱚ ᱦᱚᱸ ᱟᱵᱚᱣᱟᱜ ᱢᱚᱪᱟ ᱵᱟᱵᱚᱱ ᱠᱚᱱᱴᱨᱳᱞᱮᱫ ᱠᱟᱱᱟ? ᱥᱮ ᱪᱮᱫ ᱞᱮᱠᱟ? ᱟᱯᱱᱟᱨ ᱛᱮᱫ ᱜᱮᱵᱚᱱ ᱵᱤᱰᱟᱹᱣ ᱟᱴᱠᱟᱨᱚᱜᱼᱟ ᱫᱩᱞᱟᱹᱲᱤᱭᱟᱹ ᱠᱚ, ᱡᱮᱢᱚᱱ ᱫᱷᱳᱠᱟ ᱨᱮ ᱡᱮᱢᱚᱱ ᱟᱞᱚᱵᱚᱱ ᱛᱟᱦᱮᱱ᱾ ᱤᱥᱚᱨ ᱵᱟᱵᱟ ᱱᱚᱣᱟ ᱦᱚᱯᱚᱱ ᱠᱷᱟᱴᱚ ᱠᱟᱛᱷᱟ ᱛᱮ ᱟᱵᱚ ᱡᱚᱛᱚ ᱠᱚ ᱜᱚᱲᱚ ᱨᱮ ᱵᱷᱚᱨ ᱵᱚᱱ ᱢᱟ᱾ ᱟᱢᱮᱱ᱾